ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱦᱟᱦᱟᱲᱟ ᱠᱟᱛᱷᱟ ᱟᱹᱜᱩ ᱠᱟᱛᱮ ᱤᱧ ᱥᱮᱴᱮᱨ ᱟᱠᱟᱱᱟ᱾ ᱦᱟᱦᱟᱲᱟ ᱢᱮᱱᱫᱚ ᱟᱞᱮ ᱟᱹᱛᱩ ᱨᱮᱱᱟᱜ ᱜᱷᱚᱴᱚᱱᱟ᱾ ᱟᱞᱮ ᱟᱹᱛᱩ ᱨᱮ ᱱᱚᱝᱠᱟᱱ ᱜᱷᱚᱴᱚᱱᱟ ᱜᱷᱚᱴᱟᱜ ᱠᱟᱱᱟ ᱢᱤᱢᱤᱫᱴᱟᱝ, ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱟᱫᱚ ᱮᱱᱛᱮ ᱨᱮᱦᱚᱸ ᱜᱷᱚᱴᱚᱱᱟ ᱠᱟᱱᱟ ᱡᱚᱠᱷᱚᱱ, ᱟᱫᱚ ᱞᱟᱹᱭ ᱥᱚᱫᱚᱨ ᱢᱟ ᱱᱤᱦᱟᱹᱛᱤ ᱞᱟᱹᱠᱛᱤ ᱠᱟᱱ ᱜᱮᱭᱟ, ᱥᱳᱥᱟᱞ ᱢᱤᱰᱤᱭᱟ ᱨᱮ ᱠᱟᱹᱢᱤ ᱦᱩᱭᱩᱜ ᱠᱟᱱᱟ᱾ ᱛᱚ ᱜᱷᱚᱴᱚᱱᱟ ᱫᱚ ᱱᱚᱝᱠᱟ, ᱢᱟᱱᱮ ᱩᱱᱤ ᱫᱚ ᱦᱟᱸᱜ ᱟᱵᱚ ᱥᱟᱱᱛᱟᱲ ᱦᱚᱲ ᱫᱚ ᱦᱟᱸᱜ ᱵᱟᱝ ᱠᱟᱱᱟᱭ, ᱪᱷᱟᱹᱛᱤᱠ ᱠᱟᱱᱟᱭ᱾ ᱪᱷᱟᱹᱛᱤᱠ ᱢᱮᱱ ᱫᱚ ᱦᱟᱸᱜ ᱵᱮᱦᱨᱟ ᱛᱟᱠᱚ ᱴᱟᱭᱴᱮᱞ, ᱴᱩᱠᱩᱡ ᱠᱚᱠᱚ ᱵᱮᱱᱟᱣ ᱵᱟᱲᱟᱭᱟ᱾ ᱟᱫᱚ ᱱᱤᱭᱩᱡᱽ ᱠᱚᱨᱮ ᱟᱹᱰᱤ ᱜᱟᱱ ᱠᱚ ᱵᱷᱟᱭᱨᱟᱞ ᱟᱠᱟᱱᱟ, ᱯᱩᱨᱟᱹ ᱨᱮᱠᱚᱨᱰ ᱩᱛᱟᱹᱨ ᱠᱟᱜᱼᱟᱭ᱾ ᱟᱫᱚ ᱟᱹᱰᱤ ᱜᱟᱱ ᱦᱚᱲ ᱫᱚ ᱦᱟᱸᱜ ᱵᱚᱱ ᱵᱷᱟᱹᱵᱤᱭᱟ ᱪᱮᱫ ᱟᱹᱰᱤ ᱵᱷᱟᱹᱜᱤᱭᱟᱜ ᱮ ᱠᱟᱹᱢᱤ ᱠᱟᱜᱼᱟᱭ, ᱵᱷᱟᱹᱜᱤ ᱠᱟᱹᱢᱤ ᱫᱚ ᱵᱟᱝᱟ᱾ ᱩᱱᱤ ᱫᱚ ᱜᱤᱫᱽᱨᱟᱹ ᱟᱭ ᱨᱤᱥᱮᱱᱴᱞᱤ ᱢᱤᱫᱴᱟᱝ ᱜᱤᱫᱽᱨᱟᱹᱭ ᱦᱩᱭᱮᱱ ᱛᱟᱭᱟᱭ, ᱛᱚ ᱜᱤᱫᱽᱨᱟᱹ ᱟᱯᱟᱛ ᱮᱱᱟᱭ᱾ ᱩᱱᱤ ᱜᱤᱫᱽᱨᱟᱹᱭ ᱟᱹᱠᱷᱨᱤᱧ ᱠᱟᱫᱮᱭᱟ ᱚᱠᱟ ᱩᱫᱽᱲᱟᱹ ᱥᱮᱫ ᱨᱮ᱾ ᱟᱞᱮ ᱟᱹᱛᱩ ᱫᱚ ᱦᱟᱸᱜ ᱠᱚᱰᱟᱯᱟᱲᱟ, ᱨᱟᱥᱜᱳᱵᱤᱱᱫᱯᱩᱨ ᱵᱞᱚᱠ, ᱠᱚᱰᱟᱯᱟᱲᱟ ᱟᱹᱛᱩ ᱛᱟᱞᱮ ᱦᱟᱸᱜ᱾ ᱠᱚᱰᱟᱯᱟᱲᱟ ᱫᱚ ᱦᱟᱸᱜ ᱥᱟᱱᱛᱟᱲ ᱛᱮ, ᱟᱨ ᱩᱰᱤᱭᱟᱹ ᱛᱮᱫᱚ ᱦᱟᱸᱜ ᱯᱩᱲᱟᱯᱚᱲᱟ ᱠᱚ ᱢᱮᱛᱟᱜᱼᱟ᱾ ᱱᱤᱭᱩᱡᱽ ᱠᱚᱨᱮ ᱫᱚ ᱦᱟᱸᱜ ᱯᱩᱲᱟᱯᱚᱲᱟ ᱠᱚ ᱞᱟᱹᱭᱮᱜᱼᱟ᱾ ᱛᱚ ᱟᱞᱮ ᱟᱹᱛᱩ ᱨᱤᱱᱤᱡ ᱦᱚᱲ ᱜᱮ ᱩᱫᱽᱲᱟᱹ ᱥᱮᱫ ᱨᱮ ᱟᱹᱠᱷᱨᱤᱧ ᱠᱟᱫᱮᱭᱟᱭ 60,000 ᱴᱟᱠᱟ ᱛᱮ᱾ 60,000 ᱴᱟᱠᱟ ᱛᱮ ᱡᱩᱫᱤ ᱜᱤᱫᱽᱨᱟᱹᱭ ᱟᱹᱠᱷᱨᱤᱧ ᱠᱮᱫᱮᱭᱟᱭ, ᱢᱟᱱᱮ ᱡᱟᱱᱟᱢ ᱛᱚᱨᱟ, ᱩᱱᱠᱤᱱ ᱨᱮᱱ ᱫᱚ ᱜᱤᱫᱽᱨᱟᱹ ᱵᱟᱝᱠᱤᱱ ᱛᱟᱦᱮᱸ ᱠᱟᱱᱟ, ᱩᱱᱤ ᱡᱟᱦᱟᱸᱭ ᱴᱷᱮᱱ ᱦᱟᱸᱜ ᱮ ᱟᱹᱠᱷᱨᱤᱧ ᱠᱟᱫᱮᱭᱟᱭ᱾ ᱟᱫᱚ ᱚᱱᱟ ᱯᱩᱭᱥᱟᱹ ᱛᱮ ᱱᱩᱭ ᱜᱟᱹᱰᱤ ᱠᱚᱭ ᱠᱤᱨᱤᱧ ᱠᱟᱜᱼᱟ᱾ ᱜᱟᱹᱰᱤ ᱠᱚᱭ ᱠᱤᱨᱤᱧ ᱠᱟᱜ ᱛᱮ ᱫᱟᱬᱟ ᱵᱟᱲᱟᱭᱮᱫ ᱛᱟᱦᱮᱸᱜ ᱟᱭ᱾ ᱟᱨ ᱩᱱᱤ ᱱᱤᱛ ᱠᱩᱞᱤ ᱛᱮᱢᱟ ᱩᱱᱤ ᱢᱟ ᱵᱟᱭ ᱯᱟᱹᱛᱭᱟᱹᱜ ᱠᱟᱱᱟᱭ᱾ ᱩᱱᱤ ᱞᱟᱹᱭᱮᱫᱼᱟᱭ, "ᱵᱟᱝᱟ, ᱤᱧ ᱫᱚ ᱵᱟᱹᱧ ᱟᱹᱠᱷᱨᱤᱧ ᱠᱟᱫᱮᱭᱟ, ᱤᱧ ᱫᱚᱧ ᱫᱟᱱᱤᱧ ᱮᱢ ᱠᱟᱣᱫᱮᱭᱟ, ᱩᱱᱤ ᱦᱚᱲ ᱫᱚ ᱤᱧ ᱫᱚ ᱫᱟᱱᱤᱧ ᱮᱢᱟᱫᱮᱭᱟ, ᱪᱮᱫᱟᱜ ᱥᱮ ᱟᱹᱰᱤᱜᱟᱱ ᱛᱤᱧᱟ ᱠᱚ ᱜᱤᱫᱽᱨᱟᱹ, ᱯᱩᱭᱞᱩ ᱮᱨᱟᱭᱤᱡ ᱵᱟᱨᱭᱟ ᱜᱤᱫᱽᱨᱟᱹ, ᱫᱚᱥᱟᱨ ᱮᱨᱟ ᱨᱮᱱ ᱦᱚᱸ ᱵᱟᱨᱭᱟ, ᱱᱩᱭ ᱢᱮᱥᱟ ᱵᱟᱨᱭᱟ ᱜᱤᱫᱽᱨᱟᱹ, ᱡᱷᱚᱛᱚ ᱜᱮ ᱠᱚᱲᱟ ᱜᱤᱫᱽᱨᱟᱹ, ᱚᱱᱟ ᱠᱷᱟᱹᱛᱤᱨ ᱤᱧ ᱫᱚ ᱠᱩᱲᱤ ᱜᱤᱫᱽᱨᱟᱹᱧ ᱟᱥᱟᱭᱮᱫ ᱛᱟᱦᱮᱸᱜᱼᱟ, ᱠᱚᱲᱟ ᱜᱤᱫᱽᱨᱟᱹ ᱦᱩᱭᱮᱱ ᱠᱷᱟᱹᱛᱤᱨ ᱤᱧ ᱫᱚ ᱫᱟᱱᱤᱧ ᱮᱢᱟᱫᱮᱭᱟ᱾" ᱟᱪᱪᱷᱟ, ᱴᱷᱤᱠ ᱜᱮᱭᱟ, ᱡᱩᱫᱤ ᱞᱟᱹᱭᱮᱫᱼᱟ ᱠᱚᱲᱟ ᱜᱤᱫᱽᱨᱟᱹ ᱠᱷᱟᱹᱛᱤᱨ ᱫᱟᱱᱮ ᱮᱢᱟᱫᱮᱭᱟ, ᱵᱟᱭ ᱟᱹᱥᱩᱞ, ᱟᱨᱦᱚᱸ ᱢᱤᱫᱴᱟᱝ ᱯᱚᱭᱮᱱᱴ ᱮ ᱞᱟᱹᱭᱮᱫᱼᱟ, ᱤᱧ ᱫᱚ ᱵᱟᱹᱧ ᱟᱹᱥᱩᱞ ᱫᱟᱲᱮᱭᱟᱠᱚᱣᱟ ᱜᱤᱫᱽᱨᱟᱹ ᱩᱱᱟᱹᱜ ᱰᱷᱮᱨ ᱫᱚ, ᱟᱨ ᱯᱩᱱᱭᱟᱹᱭᱮᱱᱟ ᱠᱚ ᱥᱮ, ᱚᱱᱟ ᱠᱷᱟᱹᱛᱤᱨ ᱢᱤᱫᱴᱟᱝ ᱫᱚᱧ ᱮᱢ ᱠᱮᱜᱼᱟ᱾ ᱟᱫᱚ ᱡᱩᱫᱤ ᱢᱤᱫᱴᱟᱝ ᱮᱢ ᱮᱢ ᱠᱮᱫᱮᱭᱟ, ᱛᱚᱵᱮ ᱫᱚ ᱠᱩᱲᱤ ᱜᱤᱫᱽᱨᱟᱹ ᱠᱷᱟᱱ ᱫᱚ ᱪᱤᱠᱟᱹᱛᱮᱢ ᱟᱹᱥᱩᱞ ᱠᱮᱭᱟ? ᱠᱟᱛᱷᱟ ᱵᱩᱡᱷᱟᱹᱣ ᱛᱟᱵᱚᱱ ᱯᱮ᱾ ᱠᱩᱲᱤ ᱜᱤᱫᱽᱨᱟᱹ ᱡᱩᱫᱤ ᱦᱩᱭ ᱠᱚᱜᱼᱟᱢ, ᱞᱟᱹᱭᱮᱫᱼᱟ ᱠᱩᱲᱤ ᱜᱤᱫᱽᱨᱟᱹ ᱫᱚᱧ ᱫᱚᱦᱚ ᱠᱮᱭᱟ, ᱪᱤᱠᱟᱹᱛᱮᱢ ᱟᱹᱥᱩᱞ ᱠᱮᱭᱟ? ᱩᱱᱤ ᱢᱮᱥᱟ ᱦᱚᱸᱛᱚ ᱯᱩᱱᱭᱟᱹ ᱜᱮᱠᱚ ᱦᱩᱭᱩᱜ ᱠᱟᱱᱟ᱾ ᱟᱨ ᱱᱩᱭ ᱠᱚᱲᱟ ᱜᱤᱫᱽᱨᱟᱹ ᱠᱷᱟᱱ ᱫᱚᱢ ᱞᱟᱹᱭᱮᱫᱼᱟ, ᱵᱟᱹᱧ ᱟᱹᱥᱩᱞ ᱫᱟᱲᱮᱭᱟᱭᱟ, ᱚᱱᱟ ᱠᱷᱟᱹᱛᱤᱨ ᱤᱧ ᱫᱟᱱ ᱠᱮᱫᱮᱭᱟ᱾ ᱵᱟᱝ ᱟᱹᱥᱩᱞ ᱫᱚ ᱵᱟᱝᱟ, ᱮᱠᱪᱩᱭᱮᱞᱤ ᱱᱩᱭ ᱫᱚ ᱯᱩᱭᱥᱟᱹᱭ ᱦᱟᱛᱟᱣ ᱠᱟᱜ ᱜᱮᱭᱟᱭ, ᱩᱱᱤ ᱠᱟᱹᱴᱤᱡ ᱮ ᱵᱚᱫᱢᱟᱥ ᱧᱚᱜ ᱜᱮᱭᱟᱭ, ᱯᱩᱭᱥᱟᱹᱭ ᱦᱟᱛᱟᱣ ᱠᱟᱜ ᱛᱮ ᱜᱤᱫᱽᱨᱟᱹᱭ ᱟᱹᱠᱷᱨᱤᱧ ᱠᱟᱫᱮᱭᱟ᱾ ᱩᱱᱤᱭᱟᱜ ᱨᱮᱠᱚᱨᱰ ᱡᱩᱫᱤᱧ ᱞᱟᱹᱭᱟ ᱱᱤᱛᱚᱜ ᱱᱚᱣᱟ ᱵᱷᱤᱰᱤᱭᱳ ᱨᱮ, ᱦᱟᱦᱟᱲᱟ ᱜᱮᱯᱮ ᱵᱩᱡᱷᱟᱹᱣᱟ᱾ ᱟᱫᱷᱟᱱ ᱦᱚᱲ ᱫᱚ ᱦᱟᱸᱜ ᱵᱚᱦᱚᱜ ᱨᱮ ᱪᱟᱯᱚ ᱩᱛᱟᱹᱨᱚᱜᱼᱟ ᱯᱮ ᱦᱟᱸᱜ, ᱞᱟᱹᱭᱟᱯᱮ ᱚᱱᱠᱟᱱ ᱦᱚᱲ ᱦᱚᱸ ᱢᱮᱱᱟᱜ ᱠᱚᱣᱟ᱾ ᱢᱟᱱᱮ ᱠᱟᱹᱦᱱᱤ ᱢᱤᱫᱴᱟᱝ ᱦᱩᱰᱤᱧ ᱧᱚᱜᱟᱜ ᱤᱧ ᱞᱟᱹᱭᱮᱜᱼᱟ, ᱟᱸᱡᱚᱢ ᱛᱟᱵᱚᱱ ᱯᱮ, ᱟᱹᱰᱤ ᱦᱟᱦᱟᱲᱟ ᱠᱟᱹᱦᱱᱤ ᱛᱟᱭ᱾ ପିଲା ମୋର ଜନ୍ମ ହେଲା, ମୋର ପୁଷି ପାରିମିନି। ଜଣକାର ପିଲା ଛୁଆ ନଥିଲା। ତ ମୁଁ ତାକୁ ଦାନରେ ଦେଇ ଦେଇଛି। କେମିତି କଣ ଯୋଗାଯୋଗ କଲେ ତାଙ୍କ ସହିତ? ଯୋଗାଯୋଗ, ଆମ ଗାଁର ବନ୍ଧୁ ଆସ ଥିଲେ, ସିଏ ଆସନ୍ତି ଆମ ଗାଁକୁ। ଦାନ, ମୋ ଛୁଆ ଯେଠି ରହୁ, ସେ ମଣିଷ ହଉ। କେତେ ଟଙ୍କା ନେଇକି ନେଲେ ଦାନ କରି? ଟଙ୍କା ନେଇନି। ପିଲା କାହାକୁ ଦେଇଛନ୍ତି? ପିଲା ଉଦଳା ଲୋକ। ବିକା ହେଇନି, ମୋ ଶଳାକୁ ଦାନ କରିଦେଇଛି। ଚାରିଟା ଲେଖା ପିଲା ମୁଁ ପୋଷି ପାରିନି, ହେଲା, ଏ ପାଇଁ ଦାନ କରିଦିଆ ହେଇଛି। ଚାରିଟା ପିଲା କେମିତି ହେଲା? ଚାରିଟା ପିଲା, ଏ ବୋଉ ଦୁଇଟା, ସେ ବୋଉ ଦୁଇଟା। ଆଉ ହେଇଗଲା ଏରକମ ଚାରିଟା ହେଇଛି, ଝିଅ ଗୋଟେ ଚାହୁଁଥିଲେ, ହେଲା, ହେଇଗଲା ପୁଅ, ଆଉ କିସ କରିବା? ତାପରେ କିସ ହେଲା? ତାପରେ ସେ ଛୁଆ କାଇଁ ବର୍ତ୍ତମାନ? ନା, ବିକା ହେଇନି, ଲୋକ ଦାନ ଦେଇ ଦିଆ ହେଇଛି। ଛୁଆ କାଇଁ? ଛୁଆ ଉଦଳାର। କିଛି ଗାଡ଼ି ଫାଡ଼ି କିଛି ନାହିଁ। ଦାନ କଲେ ସେ କେତେ ଟଙ୍କା ଦେଲେ? ନା, ପଇସା ପତ୍ର ଆମେ ଲେଇ ନାହିଁ। ଖୁସିର ନା, ଆମେ ଟଙ୍କେ ବି ଲେଇ ନାହିଁ। ᱚᱱᱟ ᱠᱟᱹᱦᱱᱤ ᱫᱚ ᱱᱚᱝᱠᱟ, ᱩᱱᱤ ᱜᱤᱫᱽᱨᱟᱹ ᱫᱚ ᱟᱞᱮ ᱠᱷᱚᱱ ᱫᱚ ᱟᱹᱰᱤ ᱛᱮᱫ ᱮ ᱡᱩᱱᱤᱭᱚᱨᱟᱭ, ᱢᱟᱱᱮ ᱟᱹᱰᱤ ᱜᱮ ᱦᱩᱰᱤᱧᱟᱭ᱾ ᱤᱧ ᱛᱤᱱ ᱡᱚᱠᱷᱟᱡ 10 ᱠᱞᱟᱥ ᱤᱧ ᱚᱞᱚᱜ ᱛᱟᱦᱮᱸᱜᱼᱟ, ᱩᱱᱤ ᱫᱚ ᱩᱱ ᱡᱚᱠᱷᱟᱡ ᱫᱚ 3 ᱠᱞᱟᱥ ᱮ ᱚᱞᱚᱜ ᱛᱟᱦᱮᱸᱜᱼᱟ, ᱢᱟᱱᱮ ᱛᱨᱩᱛᱤᱭᱚ ᱠᱞᱟᱥ ᱨᱮ᱾ ᱤᱧ ᱛᱤᱱ ᱡᱚᱠᱷᱟᱡ ᱦᱟᱸᱜ +2ᱧ ᱠᱚᱢᱯᱞᱤᱴ ᱠᱮᱜᱼᱟ, ᱤᱱᱟᱹᱜ ᱛᱮ ᱩᱱᱤ 5 ᱠᱞᱟᱥ ᱮ ᱠᱚᱢᱯᱞᱤᱴ ᱠᱮᱜᱼᱟᱭ, ᱢᱟᱱᱮ ᱯᱚᱧᱪᱚᱢ ᱠᱞᱟᱥ᱾ ᱯᱚᱧᱪᱚᱢ ᱠᱚᱢᱯᱞᱤᱴ ᱯᱚᱨᱮ ᱩᱱᱤ ᱫᱚ ᱵᱟᱠᱚ ᱚᱞ ᱦᱚᱪᱚ ᱞᱮᱫᱮᱭᱟ, ᱟᱡ ᱵᱟᱵᱟ ᱵᱟᱭ ᱚᱞ ᱦᱚᱪᱚ ᱞᱮᱫᱮᱭᱟ᱾ ᱟᱹᱛᱩ ᱥᱠᱩᱞ ᱨᱮ ᱡᱟᱦᱟᱸ ᱯᱚᱧᱪᱚᱢ ᱫᱷᱟᱹᱵᱤᱡ ᱮ ᱯᱟᱲᱦᱟᱣ ᱞᱮᱱᱟᱭ, ᱤᱱᱟᱹ ᱜᱮᱛᱟᱭ ᱟᱡᱟᱜ ᱮᱡᱩᱠᱮᱥᱚᱱ ᱫᱚ᱾ ᱤᱱᱟᱹ ᱛᱟᱭᱚᱢ ᱩᱱᱤ ᱫᱚᱠᱚ ᱵᱟᱯᱞᱟ ᱜᱚᱫ ᱠᱟᱫᱮᱭᱟ᱾ ᱵᱟᱯᱞᱟ ᱠᱮᱫᱮᱭᱟᱭ ᱯᱚᱧᱪᱚᱢ ᱠᱞᱟᱥ ᱨᱮᱜᱮ, ᱢᱟᱱᱮ 10-11 ᱵᱚᱪᱷᱚᱨ ᱨᱮᱜᱮ ᱵᱟᱯᱞᱟ ᱠᱮᱫᱮᱭᱟᱭ᱾ ᱵᱟᱯᱞᱟ ᱠᱮᱫᱮ ᱠᱷᱟᱱ ᱵᱟᱹᱦᱩ ᱠᱚ ᱟᱹᱜᱩᱣᱟᱫᱮᱭᱟ ᱚᱱᱟ ᱱᱟᱹᱠᱤᱪᱩᱣᱟᱹ ᱥᱮᱫ ᱠᱷᱚᱡ᱾ ᱵᱟᱹᱦᱩ ᱠᱚ ᱟᱹᱜᱩᱣᱟᱫᱮᱭᱟ, ᱩᱱᱤ ᱵᱟᱹᱦᱩᱭ ᱯᱨᱮᱜᱱᱮᱱᱴ ᱮᱱᱟᱭ ᱢᱤᱫ ᱥᱮᱨᱢᱟ ᱯᱚᱨᱮ᱾ ᱟᱫᱚ ᱱᱩᱭ ᱫᱚ ᱥᱠᱩᱞ ᱵᱚᱭᱚᱥ ᱫᱚ ᱯᱚᱧᱪᱚᱢ, ᱠᱤᱱᱛᱩ ᱤᱱᱠᱟᱹ ᱵᱚᱭᱚᱥ ᱫᱚ ᱮᱱᱛᱮ ᱨᱮᱦᱚᱸ 13-14 ᱵᱚᱪᱷᱚᱨ ᱜᱟᱱ ᱜᱮ ᱦᱩᱭᱩᱜ ᱛᱟᱭᱟ᱾ ᱟᱫᱚ ᱢᱤᱫ ᱥᱮᱨᱢᱟ ᱵᱟᱨ ᱥᱮᱨᱢᱟ ᱜᱟᱱ ᱯᱚᱨᱮ ᱡᱚᱠᱷᱚᱱ ᱩᱱᱤ ᱵᱟᱹᱦᱩ ᱛᱟᱭ ᱯᱨᱮᱜᱱᱮᱱᱴ ᱮᱱᱟᱭ, ᱯᱨᱮᱜᱱᱮᱱᱴ ᱮᱱ ᱯᱚᱨᱮ ᱜᱤᱫᱽᱨᱟᱹᱭ ᱦᱩᱭᱮᱱ ᱛᱟᱭᱟ᱾ ᱜᱤᱫᱽᱨᱟᱹ ᱡᱟᱦᱟᱸ ᱛᱤᱥᱮ ᱦᱩᱭᱱᱟ, ᱦᱩᱭᱮᱱ ᱯᱚᱨᱮ ᱩᱱᱤ ᱵᱟᱹᱦᱩ ᱫᱚᱭ ᱜᱚᱡ ᱮᱱᱟᱭ᱾ ᱜᱚᱡ ᱮᱱᱟᱭ᱾ ᱜᱚᱡ ᱮᱱ ᱯᱚᱨᱮ ᱱᱩᱭ ᱜᱤᱫᱽᱨᱟᱹ, ᱤᱱᱟᱹ ᱯᱚᱨᱮ ᱱᱩᱭ ᱦᱚᱸᱠᱚ ᱟᱹᱠᱷᱨᱤᱧ ᱠᱮᱫᱮᱭᱟ ᱥᱮᱠᱚ ᱚᱠᱟ ᱠᱮᱫᱮᱭᱟ, ᱟᱞᱮ ᱢᱟ ᱵᱟᱞᱮ ᱴᱷᱤᱠᱟᱹ ᱞᱮᱜᱼᱟ᱾ ᱤᱱᱟᱹ ᱯᱚᱨᱮ ᱴᱟᱴᱠᱟ ᱠᱷᱚᱵᱚᱨ ᱞᱮ ᱟᱸᱡᱚᱢ ᱠᱮᱜᱼᱟ, ᱜᱤᱫᱽᱨᱟᱹᱭ ᱜᱚᱡ ᱟᱠᱟᱱ ᱛᱟᱭᱟ᱾ ᱟᱪᱪᱷᱟ, ᱜᱚᱡ ᱟᱠᱟᱱ ᱛᱟᱭᱟ, ᱴᱷᱤᱠ ᱜᱮᱭᱟ, ᱩᱱᱤ ᱪᱟᱵᱟᱭᱮᱱᱟ᱾ ᱩᱱᱤ ᱵᱟᱹᱦᱩ ᱦᱚᱸᱭ ᱜᱚᱡ ᱮᱱᱟᱭ, ᱩᱱᱤ ᱜᱤᱫᱽᱨᱟᱹ ᱦᱚᱸᱭ ᱜᱚᱡ ᱮᱱ ᱛᱟᱭᱟᱭ, ᱪᱟᱵᱟᱭᱮᱱᱟ᱾ ᱤᱱᱟᱹ ᱯᱚᱨᱮ ᱟᱨᱦᱚᱸ ᱢᱤᱫᱴᱟᱝ ᱮ ᱵᱟᱯᱞᱟᱭᱮᱱᱟᱭ, ᱥᱩᱨ ᱫᱷᱟᱨᱟ ᱠᱷᱚᱡ ᱜᱮ, ᱱᱚᱲᱜᱚᱡᱟ ᱠᱷᱚᱱᱮ ᱵᱟᱯᱞᱟᱭᱮᱱᱟᱭ᱾ ᱩᱱᱤ ᱟᱹᱜᱩ ᱠᱮᱫᱮᱭᱟ, ᱩᱱᱤ ᱠᱤᱪᱷᱩ ᱫᱤᱱᱮ ᱛᱟᱦᱮᱸ ᱵᱟᱲᱟᱭᱮᱱᱟ᱾ ᱩᱱᱤ ᱫᱚ ᱜᱤᱫᱽᱨᱟᱹ ᱯᱤᱫᱽᱨᱟᱹ ᱫᱚ ᱚᱱᱠᱟ ᱫᱚ ᱵᱟᱝᱟ, ᱩᱱᱤ ᱫᱚ ᱫᱟᱹᱲ ᱵᱟᱹᱜᱤᱭᱟᱫᱮᱭᱟᱭ, ᱟᱛᱨᱟ ᱨᱮᱜᱮ ᱫᱟᱹᱲ ᱵᱟᱹᱜᱤᱭᱟᱫᱮᱭᱟ᱾ ᱟᱪᱪᱷᱟ, ᱩᱱᱤ ᱪᱟᱵᱟᱭᱮᱱᱟᱭ᱾ ᱤᱱᱟᱹ ᱯᱚᱨᱮ ᱟᱨᱦᱚᱸ ᱠᱤᱪᱷᱩ ᱫᱤᱱ ᱯᱚᱨᱮ ᱟᱨᱦᱚᱸ ᱚᱠᱟ ᱠᱷᱚᱱ ᱛᱟᱨ ᱢᱤᱫᱴᱟᱝ ᱮ ᱵᱟᱯᱞᱟᱭᱮᱱᱟᱭ, ᱱᱟᱜᱼᱟᱭ ᱱᱚᱣᱟ ᱵᱮᱝᱜᱚᱞ ᱯᱟᱥᱴᱟ ᱠᱷᱚᱡ ᱚᱠᱟ ᱴᱷᱮᱱ ᱠᱷᱚᱱ ᱛᱟᱨᱮ ᱵᱟᱯᱞᱟᱭᱮᱱᱟ᱾ ᱩᱱᱤ ᱦᱚᱸ ᱜᱤᱫᱽᱨᱟᱹ ᱯᱤᱫᱽᱨᱟᱹ ᱵᱟᱝᱟ, ᱩᱱᱤ ᱦᱚᱸ ᱠᱤᱪᱷᱩ ᱫᱤᱱ ᱯᱚᱨᱮ ᱫᱟᱹᱲ ᱵᱟᱹᱜᱤᱭᱟᱫᱮᱭᱟ᱾ ᱯᱮᱭᱟ ᱠᱚ ᱦᱩᱭᱱᱟ᱾ ᱤᱱᱟᱹ ᱯᱚᱨᱮ ᱢᱤᱫᱴᱟᱝ ᱡᱟᱛᱨᱟ ᱯᱟᱹᱴᱤ ᱠᱩᱲᱤ ᱟᱹᱜᱩ ᱠᱮᱫᱮᱭᱟᱭ, ᱥᱟᱱᱛᱟᱲ ᱠᱩᱲᱤ ᱪᱮᱫ ᱪᱚᱝ᱾ ᱢᱟᱱᱮ ᱩᱱᱤ ᱫᱚ ᱡᱟᱛᱨᱟ ᱯᱟᱹᱴᱤ ᱪᱟᱞᱟᱣ ᱞᱮᱱᱟᱭ, ᱩᱱᱤ ᱢᱟᱫ ᱠᱚ ᱴᱮᱸᱰ ᱠᱚᱭ ᱛᱚᱞ ᱵᱟᱲᱟᱭ ᱛᱟᱦᱮᱸᱜ ᱟᱭ ᱱᱩᱭ ᱠᱚᱲᱟ ᱫᱚ᱾ ᱠᱩᱲᱤ ᱫᱚ ᱯᱟᱞᱮ ᱦᱟᱸᱜ ᱪᱮᱫ ᱨᱳᱞ ᱥᱮ ᱟᱨᱴᱤᱥᱴ ᱠᱟᱱᱟᱭ ᱥᱮ ᱰᱮᱱᱥᱚᱨ ᱠᱟᱱᱟᱭ, ᱵᱟᱹᱧ ᱵᱟᱲᱟᱭᱟ᱾ ᱡᱟᱦᱳᱠ, ᱚᱸᱰᱮ ᱪᱤᱱᱦᱟᱹᱯ ᱵᱟᱲᱟ ᱠᱟᱛᱮᱫ ᱩᱱᱤ ᱟᱹᱜᱩ ᱠᱮᱫᱮᱭᱟᱭ, ᱟᱹᱜᱩ ᱠᱮᱫᱮᱭᱟᱭ, ᱥᱟᱱᱛᱟᱲ ᱠᱩᱲᱤ ᱠᱟᱱᱟᱭ, ᱟᱹᱜᱩ ᱠᱮᱫᱮᱭᱟᱭ᱾ ᱠᱤᱪᱷᱩ ᱫᱤᱱ ᱩᱱᱤ ᱥᱟᱞᱟᱜ ᱦᱚᱸᱭ ᱛᱟᱦᱮᱸᱭᱮᱱ ᱛᱮ ᱯᱩᱞᱤᱥ ᱠᱮᱥ ᱠᱚ ᱦᱩᱭᱱᱟ᱾ ᱯᱩᱞᱤᱥ ᱯᱷᱩᱞᱤᱥ ᱠᱚ ᱦᱮᱡ ᱮᱱ ᱠᱷᱟᱱ ᱟᱹᱰᱤᱜᱟᱱ ᱯᱩᱨᱤᱯᱟᱹᱴᱤ ᱠᱟᱛᱮᱫ ᱩᱱᱤ ᱦᱚᱸᱭ ᱵᱤᱫᱟᱹᱭᱮᱱᱟᱭ, ᱪᱟᱵᱟᱭᱮᱱᱟ᱾ ᱯᱩᱱᱭᱟᱹ ᱜᱟᱱ ᱫᱚᱠᱚ ᱦᱩᱭᱮᱱ ᱛᱟᱭᱟ ᱵᱟᱹᱦᱩ᱾ ᱟᱪᱪᱷᱟ, ᱯᱩᱱᱭᱟᱹ ᱵᱟᱹᱦᱩ ᱠᱚ ᱦᱩᱭᱱᱟ᱾ ᱯᱩᱱᱭᱟᱹ ᱛᱟᱭᱚᱢ ᱱᱩᱭ ᱡᱮ ᱢᱚᱬᱮ ᱜᱚᱴᱟᱝ ᱵᱟᱹᱦᱩ ᱦᱟᱸᱜ, ᱱᱩᱜᱼᱩ ᱱᱩᱭ ᱢᱚᱬᱮ ᱜᱚᱴᱟᱝ ᱵᱟᱹᱦᱩ ᱫᱚ ᱱᱚᱜᱼᱚᱭ ᱱᱤᱛ ᱫᱷᱟᱹᱵᱤᱡ ᱢᱮᱱᱟᱭᱟ᱾ ᱟᱨ ᱩᱱᱤ 5 ᱱᱚᱢᱵᱚᱨ ᱵᱟᱹᱦᱩ, ᱩᱱᱤ ᱵᱟᱹᱦᱩ ᱨᱤᱱ ᱜᱮ ᱵᱟᱨᱭᱟ ᱜᱤᱫᱽᱨᱟᱹ, ᱠᱚᱲᱟ ᱜᱤᱫᱽᱨᱟᱹ, ᱩᱱᱠᱤᱱ ᱫᱚ ᱦᱟᱸᱜ ᱠᱤᱱ ᱦᱟᱨᱟ ᱧᱚᱜ ᱟᱠᱟᱱᱟ ᱤᱱᱠᱟᱹ, ᱛᱟᱲᱟᱢ ᱠᱚᱠᱤᱱ ᱪᱮᱫ ᱠᱟᱜᱼᱟ, ᱤᱥᱠᱩᱞ ᱠᱚᱠᱤᱱ ᱪᱟᱞᱟᱜ ᱠᱟᱱᱟ, 4-5 ᱵᱚᱨᱥᱚ ᱠᱟᱛᱮᱫ ᱫᱚᱠᱤᱱ ᱦᱩᱭ ᱟᱠᱟᱱᱟ᱾ 5 ᱱᱚᱢᱵᱚᱨ ᱵᱟᱹᱦᱩ᱾ ᱤᱱᱟᱹ ᱛᱟᱦᱮᱸ ᱛᱩᱞᱩᱡ 6 ᱱᱚᱢᱵᱚᱨ ᱵᱟᱹᱦᱩ ᱟᱨᱦᱚᱸ ᱚᱠᱟ ᱠᱷᱚᱱ ᱛᱟᱨᱮ ᱧᱟᱢ ᱟᱹᱜᱩ ᱠᱮᱫᱮᱭᱟ᱾ ᱱᱩᱭ ᱦᱚᱸ ᱠᱤᱪᱷᱩ ᱫᱤᱱ ᱯᱚᱨᱮ, ᱵᱚᱨᱥᱮ 2 ᱵᱚᱨᱥᱚ ᱯᱚᱨᱮ ᱱᱩᱭ ᱦᱚᱸ ᱜᱤᱫᱽᱨᱟᱹᱭ ᱦᱩᱭᱮᱱ ᱛᱟᱭᱟ, ᱢᱤᱫᱴᱟᱝ ᱜᱤᱫᱽᱨᱟᱹᱭ ᱦᱩᱭᱱᱟᱭ, ᱩᱱᱤ ᱫᱚ ᱢᱮᱱᱟᱭ ᱜᱮᱭᱟ ᱦᱟᱸᱜ ᱠᱚᱲᱟ ᱜᱤᱫᱽᱨᱟᱹ᱾ ᱟᱪᱪᱷᱟ, ᱦᱟᱹᱱᱤ ᱵᱟᱹᱦᱩ ᱨᱮᱱ ᱵᱟᱨᱭᱟ ᱜᱤᱫᱽᱨᱟᱹ, ᱱᱩᱭ ᱨᱮᱱ ᱢᱤᱫᱴᱟᱝ, ᱯᱮᱭᱟ ᱠᱚ ᱦᱩᱭᱱᱟ᱾ ᱛᱟᱯᱚᱨᱮ ᱵᱟᱞᱮ ᱜᱤᱫᱽᱨᱟᱹ ᱚᱠᱛᱚ ᱜᱮ ᱱᱟᱦᱟᱜ ᱦᱤᱡᱩᱜ, ᱥᱮᱠᱮᱱᱰ ᱵᱟᱹᱦᱩᱭᱤᱡ ᱯᱩᱭᱞᱩ ᱜᱤᱫᱽᱨᱟᱹ ᱚᱠᱚᱭ? ᱵᱟᱞᱮ ᱥᱮᱠᱮᱱᱰ ᱵᱟᱹᱦᱩ ᱫᱚ ᱵᱟᱝᱟ, 6 ᱱᱚᱢᱵᱚᱨ ᱵᱟᱹᱦᱩᱭᱤᱡ ᱥᱮᱠᱮᱱᱰ ᱤᱧ ᱞᱟᱹᱭᱮᱜᱼᱟ᱾ ᱦᱳᱭ, ᱡᱟᱦᱟᱸ ᱱᱤᱛ ᱢᱮᱱᱟᱜ ᱠᱤᱱ ᱫᱚ ᱵᱟᱨᱭᱟ ᱵᱟᱹᱦᱩ, ᱩᱱᱠᱤᱱ ᱵᱷᱤᱛᱤᱨ ᱠᱷᱚᱡ ᱥᱮᱠᱮᱱᱰ᱾ ᱟᱨ ᱵᱟᱹᱱᱩᱜ ᱠᱚᱢᱟ ᱦᱟᱹᱱᱠᱩ ᱢᱟᱠᱚ ᱚᱠᱟ ᱪᱟᱵᱟᱭᱮᱱ ᱛᱟᱨ᱾ ᱱᱤᱛ ᱢᱮᱱᱟᱜ ᱠᱤᱱ ᱫᱚ ᱱᱩᱠᱤᱱ ᱵᱟᱨᱭᱟ ᱠᱷᱚᱡ ᱩᱱᱤ ᱥᱮᱠᱮᱱᱰ ᱵᱟᱹᱦᱩᱭᱤᱡ ᱯᱩᱭᱞᱩ ᱜᱤᱫᱽᱨᱟᱹ ᱵᱟᱞᱮ ᱜᱮᱭᱟᱭ, ᱵᱮᱠᱮᱞ ᱵᱮᱠᱮᱞ ᱵᱟᱞᱮ ᱜᱮᱭᱟᱭ, ᱦᱚᱵᱚᱨ ᱠᱟᱫᱮᱭᱟᱭ᱾ ᱤᱱᱟᱹ ᱛᱩᱞᱩᱡ ᱜᱮ ᱟᱨ ᱢᱤᱫᱴᱟᱝ ᱮ ᱯᱨᱮᱜᱱᱮᱱᱴ ᱮᱱᱟᱭ, ᱯᱨᱮᱜᱱᱮᱱᱴ ᱮᱱᱟᱭ᱾ ᱟᱪᱪᱷᱟ, ᱯᱨᱮᱜᱱᱮᱱᱴ ᱯᱚᱨᱮ ᱱᱩᱭ ᱦᱚᱸ ᱱᱚᱜᱼᱚᱭ ᱦᱟᱸᱜ ᱮ ᱡᱟᱱᱟᱢ ᱮᱱᱟᱭ, ᱡᱟᱱᱟᱢ ᱮᱱᱟᱭ, ᱠᱤᱪᱷᱩ ᱫᱤᱱ ᱞᱟᱦᱟ ᱨᱮᱱᱟᱜ ᱵᱮᱯᱟᱨ ᱠᱟᱱᱟ᱾ ᱡᱟᱱᱟᱢ ᱮᱱᱟᱭ, ᱦᱟᱹᱱᱤ ᱚᱠᱚᱭ ᱦᱟᱸᱜ ᱜᱤᱫᱽᱨᱟᱹ ᱛᱟᱭ ᱫᱚ, ᱩᱱᱤ ᱜᱤᱫᱽᱨᱟᱹ ᱦᱚᱸᱭ ᱵᱮᱠᱮᱞ ᱵᱮᱠᱮᱞ ᱜᱮᱭᱟ, ᱩᱱᱤ ᱦᱚᱸ ᱦᱚᱵᱚᱨ ᱵᱟᱲᱟ ᱜᱮ᱾ ᱱᱤᱛ ᱫᱚ ᱯᱟᱞᱮ ᱦᱟᱸᱜ ᱤᱱᱠᱟᱹ ᱠᱟᱹᱴᱤᱡ ᱮ, ᱢᱟᱱᱮ ᱛᱟᱲᱟᱢ ᱜᱚᱫᱮᱜᱼᱟᱭ, ᱜᱩᱲᱫᱟᱹᱜ ᱠᱟᱱᱟᱭ, ᱛᱟᱲᱟᱢᱮᱜᱼᱟᱭ, ᱮᱱᱮ ᱤᱱᱠᱟᱹ᱾ 1 ᱥᱮᱨᱢᱟ ᱜᱟᱱ ᱜᱮ ᱦᱩᱭ ᱟᱠᱟᱱᱟᱭ ᱪᱮᱫ ᱪᱚ, ᱤᱱᱟᱹ ᱵᱷᱤᱛᱤᱨ ᱨᱮᱜᱮ ᱟᱨᱦᱚᱸ ᱢᱤᱫᱴᱟᱝ ᱜᱤᱫᱽᱨᱟᱹ ᱡᱟᱱᱟᱢ ᱠᱟᱛᱮᱫ, ᱱᱩᱜᱼᱩ ᱱᱩᱭ ᱡᱚ ᱱᱤᱛ ᱠᱤᱱ ᱡᱟᱱᱟᱢ ᱠᱮᱫᱮ ᱫᱚ, ᱱᱩᱜᱼᱩ ᱱᱩᱭᱟᱜ ᱵᱮᱯᱟᱨ ᱜᱮ ᱱᱚᱣᱟ ᱫᱚ, ᱱᱩᱭ ᱜᱤᱫᱽᱨᱟᱹ ᱫᱚ ᱯᱩᱨᱟᱹ ᱠᱤᱱ ᱟᱹᱠᱷᱨᱤᱧ ᱠᱟᱫᱮᱭᱟ᱾ ᱢᱟᱱᱮ ᱚᱠᱟ ᱞᱮᱠᱟᱱ ᱠᱚᱲᱟ ᱠᱟᱱᱟᱭ ᱧᱮᱞ ᱯᱮ᱾ ᱟᱞᱮ ᱟᱹᱛᱩ ᱨᱮᱫᱚ ᱦᱟᱸᱜ ᱥᱟᱱᱛᱟᱲ ᱢᱮᱱᱟᱜ ᱠᱚᱣᱟ, ᱚᱱᱟ ᱥᱟᱞᱟᱜ ᱛᱮ ᱦᱟᱸᱜ ᱯᱟᱛᱨᱚ ᱦᱚᱲ ᱡᱟᱦᱟᱸ ᱵᱚᱱ ᱢᱮᱛᱟ ᱠᱚ ᱠᱟᱱᱟ ᱩᱱᱠᱩ ᱯᱮᱬᱮ, ᱩᱱᱠᱩ ᱢᱮᱱᱟᱜ ᱠᱚᱣᱟ᱾ ᱚᱱᱟ ᱥᱟᱞᱟᱜ ᱛᱮ ᱱᱩᱠᱩ ᱦᱟᱸᱜ ᱵᱮᱦᱨᱟ, ᱡᱟᱦᱟᱸᱭ ᱵᱚᱱ ᱢᱮᱛᱟ ᱠᱚ ᱠᱟᱱᱟ ᱠᱩᱝᱠᱟᱹᱞ, ᱴᱩᱠᱩᱡ ᱠᱚ ᱵᱮᱱᱟᱣ ᱫᱚ, ᱱᱩᱠᱩ ᱦᱚᱲ ᱢᱮᱱᱟᱜ ᱠᱚᱣᱟ᱾ ᱱᱩᱜᱼᱩ ᱱᱩᱠᱩ ᱯᱮ ᱨᱚᱠᱚᱢ ᱠᱚᱜᱮ ᱟᱞᱮ ᱟᱹᱛᱩ ᱨᱮ ᱢᱮᱱᱟᱜ ᱠᱚᱣᱟ᱾ ᱟᱫᱚ ᱵᱮᱦᱨᱟ ᱦᱚᱲ ᱫᱚᱠᱚ ᱠᱚᱢ ᱧᱚᱜ ᱜᱮᱭᱟ, ᱯᱟᱛᱨᱚ ᱦᱚᱲ ᱫᱚ ᱱᱟᱥᱮᱱᱟᱜ ᱩᱱᱠᱩ ᱠᱷᱚᱡ ᱰᱷᱮᱨ, ᱥᱟᱱᱛᱟᱲ ᱦᱚᱲ ᱫᱚ ᱯᱩᱨᱟᱹ ᱠᱚ ᱰᱷᱮᱨᱟ᱾ ᱟᱫᱚ ᱩᱱᱠᱩᱣᱟᱜ ᱴᱚᱞᱟ ᱫᱚ ᱵᱷᱮᱜᱟᱨ ᱜᱮᱭᱟ, ᱯᱟᱛᱨᱚ ᱴᱚᱞᱟ ᱟᱨ ᱠᱩᱝᱠᱟᱹᱞ ᱴᱚᱞᱟ, ᱩᱱᱠᱩ ᱫᱚ ᱢᱤᱫ ᱯᱟᱥᱴᱟ, ᱟᱨ ᱟᱞᱮ ᱥᱟᱱᱛᱟᱲ ᱴᱚᱞᱟ ᱚᱱᱟ ᱢᱤᱫ ᱯᱟᱥᱴᱟ᱾ ᱱᱩᱭ ᱠᱚᱲᱟ ᱨᱮᱠᱚᱨᱰ ᱫᱚ ᱱᱚᱜᱼᱚᱭ ᱱᱚᱝᱠᱟ, ᱨᱮᱠᱚᱨᱰ ᱟᱸᱡᱚᱢ ᱞᱮᱠᱷᱟᱱ ᱵᱚᱦᱚᱜ ᱨᱮ ᱛᱤ ᱮᱢ ᱥᱟᱱᱟ, ᱢᱟᱱᱮ ᱟᱹᱰᱤ ᱦᱟᱦᱟᱲᱟ ᱵᱩᱡᱷᱟᱹᱜᱼᱟ᱾ ᱟᱫᱚ ᱨᱤᱥᱮᱱᱴᱞᱤ ᱱᱚᱜᱼᱚᱭ ᱡᱮ ᱵᱮᱯᱟᱨ ᱴᱮᱯᱟᱨ ᱦᱩᱭᱮᱱ ᱫᱚ ᱜᱤᱫᱽᱨᱟᱹ ᱤᱫᱤ ᱠᱟᱛᱮᱱ ᱟᱹᱠᱷᱨᱤᱧ, ᱟᱫᱚ ᱨᱮᱸᱜᱮᱡ ᱢᱟᱠᱚ ᱨᱮᱸᱜᱮᱡ ᱜᱮ, ᱟᱫᱚ ᱤᱧᱤᱧ ᱵᱷᱟᱹᱵᱤᱜᱼᱟ ᱡᱚᱛᱚ ᱜᱤᱫᱽᱨᱟᱹ ᱜᱮ ᱦᱟᱸᱜ ᱵᱟᱹᱭ ᱵᱟᱹᱭ ᱛᱮ ᱟᱹᱠᱷᱨᱤᱧ ᱪᱟᱵᱟ ᱠᱚᱣᱟᱭ ᱦᱟᱸᱜ ᱱᱩᱭ ᱫᱚ᱾ ᱱᱩᱭ ᱢᱟ ᱚᱱᱠᱟ ᱢᱟ ᱪᱮᱫ ᱦᱚᱸ ᱠᱟᱹᱢᱤ ᱵᱟᱹᱱᱩᱜ ᱛᱟᱭᱟ, ᱦᱟᱹᱠᱩ ᱥᱟᱵ ᱠᱚᱣᱟ ᱠᱚ ᱟᱨ ᱠᱚ ᱩᱛᱩ ᱠᱚᱣᱟ, ᱤᱱᱠᱩ ᱜᱮ ᱫᱤᱱ ᱦᱤᱞᱳᱜ ᱜᱮ ᱦᱟᱹᱠᱩ ᱥᱟᱵ ᱫᱚᱢ ᱧᱮᱞ ᱠᱚᱣᱟ᱾ ᱟᱨ ᱟᱡ ᱵᱟᱵᱟ ᱛᱟᱦᱮᱸ ᱚᱠᱛᱚ ᱴᱩᱠᱩᱡ ᱠᱚᱠᱚ ᱵᱮᱱᱟᱣᱮᱫ ᱛᱟᱦᱮᱸᱜᱼᱟ, ᱱᱩᱭ ᱜᱤᱫᱽᱨᱟᱹ ᱢᱟ ᱴᱩᱠᱩᱡ ᱵᱮᱱᱟᱣ ᱦᱚᱸ ᱯᱟᱞᱮ ᱵᱟᱭ ᱵᱟᱲᱟᱭᱟ, ᱵᱟᱭ ᱵᱮᱱᱟᱣ ᱵᱟᱲᱟᱭᱟ᱾ ᱟᱫᱚ ᱟᱹᱥᱩᱞᱚᱜ ᱵᱚᱲᱚ ᱢᱩᱥᱠᱤᱞ, ᱵᱟᱨᱭᱟ ᱵᱟᱨᱭᱟ ᱵᱟᱹᱦᱩ ᱛᱟᱭ ᱱᱤᱛ, ᱯᱩᱱᱭᱟᱹ ᱯᱩᱱᱭᱟᱹ ᱜᱤᱫᱽᱨᱟᱹ, ᱚᱱᱟ ᱠᱷᱟᱹᱛᱤᱨ ᱢᱤᱢᱤᱫᱴᱟᱝ ᱛᱮ ᱟᱹᱠᱷᱨᱤᱧ ᱡᱟᱣᱨᱟᱭᱮᱫ ᱠᱚᱣᱟᱭ᱾ ᱟᱫᱚ ᱦᱟᱸᱜ ᱚᱠᱟ ᱡᱮ ᱟᱹᱠᱷᱨᱤᱧ ᱠᱟᱛᱷᱟ ᱠᱚ ᱞᱟᱹᱭᱮᱜᱼᱟ, ᱚᱱᱟ ᱫᱚ ᱤᱧᱤᱧ ᱵᱷᱟᱹᱵᱤᱭᱮᱜᱼᱟ, ᱚᱱᱟ ᱫᱚ ᱥᱟᱹᱨᱤ ᱠᱟᱛᱷᱟ ᱜᱮ ᱦᱩᱭ ᱠᱚᱜᱼᱟ᱾ ᱯᱩᱭᱥᱟᱹ ᱦᱚᱸᱭ ᱤᱫᱤ ᱠᱟᱜ ᱜᱮᱭᱟᱭ, ᱟᱨ ᱚᱱᱟ ᱯᱩᱭᱥᱟᱹ ᱛᱮᱜᱮ ᱜᱟᱹᱰᱤ ᱠᱚᱭ ᱠᱤᱨᱤᱧ ᱠᱟᱜᱼᱟᱭ ᱯᱟᱞᱮ᱾ ᱟᱨ ᱡᱮ ᱩᱱᱤ ᱞᱟᱹᱭᱮᱫ ᱫᱚᱭ, ᱞᱟᱹᱭᱮᱫᱼᱟᱭ, "ᱤᱧ ᱫᱚ ᱵᱟᱹᱧ ᱟᱹᱠᱷᱨᱤᱧ ᱠᱟᱫᱮᱭᱟ, ᱫᱟᱱᱤᱧ ᱮᱢ ᱠᱟᱫᱮᱭᱟ", ᱫᱟᱱ ᱫᱚ ᱮᱲᱮ ᱠᱟᱛᱷᱟ᱾ ᱚᱱᱠᱟ ᱫᱟᱱ ᱮᱢ ᱠᱷᱟᱱ ᱫᱚ ᱟᱢ ᱫᱚ ᱡᱚᱛᱚᱢ ᱫᱟᱱ ᱪᱟᱵᱟ ᱠᱮᱠᱚᱣᱟ, ᱪᱮᱫ ᱠᱷᱟᱹᱛᱤᱨᱮᱢ ᱫᱚᱦᱚ ᱠᱟᱜ ᱠᱚᱣᱟ? ᱟᱹᱠᱷᱨᱤᱧ ᱠᱷᱟᱹᱛᱤᱨ ᱱᱤᱛ ᱢᱤᱫᱴᱟᱝ ᱠᱟᱥᱴᱚᱢᱟᱨᱮ ᱧᱟᱢ ᱠᱮᱫᱮᱭᱟ, 60,000 ᱛᱮ ᱟᱹᱠᱷᱨᱤᱧ ᱠᱮᱫᱟ, ᱟᱨ ᱵᱟᱫ ᱵᱟᱹᱠᱤ ᱚᱱᱠᱟ ᱜᱮ ᱟᱫᱚ ᱱᱩᱠᱤᱱ ᱫᱚ ᱪᱮᱫ ᱠᱤᱱ ᱪᱤᱠᱟᱹᱭᱟ? ᱱᱩᱠᱤᱱ ᱢᱟ ᱦᱟᱸᱜ ᱵᱟᱱᱟ ᱦᱚᱲᱟᱜ ᱢᱟᱭᱤᱱᱰ ᱥᱮᱴ ᱥᱚᱢᱟᱱ ᱜᱮᱭᱟ᱾ ᱥᱮᱠᱮᱱᱰ ᱵᱟᱹᱦᱩ ᱟᱨ ᱟᱡᱟᱜ ᱟᱹᱠᱷᱨᱤᱧ ᱵᱟᱹᱠᱤᱱ ᱯᱟᱹᱛᱭᱟᱹᱜ ᱠᱟᱱᱟ, ᱟᱨᱦᱚᱸ ᱡᱟᱱᱟᱢ ᱠᱚᱣᱟ ᱠᱤᱱ, ᱱᱚᱣᱟ ᱫᱚ ᱦᱟᱸᱜ ᱜᱮᱨᱮᱱᱴᱤ ᱜᱮ᱾ ᱟᱨᱦᱚᱸ ᱜᱤᱫᱽᱨᱟᱹ ᱠᱤᱱ ᱡᱟᱱᱟᱢ ᱠᱚᱣᱟ, ᱟᱨᱦᱚᱸ ᱠᱤᱱ ᱟᱹᱠᱷᱨᱤᱧ ᱠᱚᱣᱟ, ᱟᱨᱦᱚᱸ ᱠᱤᱱ ᱡᱟᱱᱟᱢ ᱠᱚᱣᱟ, ᱟᱨᱦᱚᱸ ᱠᱤᱱ, ᱢᱟᱱᱮ ᱦᱚᱲ ᱵᱮᱯᱟᱨᱤ ᱱᱩᱠᱤᱱ ᱫᱚᱠᱤᱱ ᱥᱟᱡᱟᱣᱮᱱᱟ᱾ ᱵᱟᱝ, ᱦᱚᱲ ᱵᱮᱯᱟᱨᱤ ᱢᱟ ᱵᱟᱝᱟ, ᱢᱟᱱᱮ ᱦᱚᱯᱚᱱ ᱦᱚᱯᱚᱱ ᱮᱨᱟ ᱵᱮᱯᱟᱨᱤ, ᱱᱤᱡᱚᱨ ᱦᱚᱯᱚᱱ ᱦᱚᱯᱚᱱ ᱮᱨᱟ, ᱩᱱᱠᱩ ᱵᱮᱯᱟᱨᱤ ᱦᱟᱸᱜ ᱠᱤᱱ ᱥᱟᱡᱟᱣᱮᱱᱟ᱾ ᱱᱩᱠᱤᱱ ᱫᱚ ᱛᱤᱱ ᱢᱟᱨᱟᱝ ᱰᱮᱧᱡᱚᱨ ᱦᱚᱲ ᱠᱟᱱᱟ ᱠᱤᱱ, ᱧᱮᱞ ᱛᱟᱵᱚᱱ ᱯᱮ᱾ ᱡᱟᱱᱟᱢᱮᱫ ᱠᱚᱣᱟ ᱠᱤᱱ, ᱟᱹᱠᱷᱨᱤᱧᱮᱫ ᱠᱚᱣᱟ ᱠᱤᱱ, ᱡᱟᱱᱟᱢᱮᱫ ᱠᱚᱣᱟ ᱠᱤᱱ, ᱟᱹᱠᱷᱨᱤᱧᱮᱫ ᱠᱚᱣᱟ᱾ ᱟᱜᱟᱢ ᱫᱤᱱ ᱨᱮ ᱦᱩᱭᱩᱜᱼᱟ, ᱱᱤᱛ ᱫᱚ ᱦᱟᱸᱜ ᱢᱤᱫᱴᱟᱝ ᱠᱤᱱ ᱟᱹᱠᱷᱨᱤᱧ ᱠᱟᱫᱮᱭᱟ, ᱟᱜᱟᱢ ᱫᱤᱱ ᱨᱮ ᱟᱨᱦᱚᱸ ᱠᱤᱱ ᱡᱟᱱᱟᱢ ᱠᱚᱣᱟ, ᱟᱨᱦᱚᱸ ᱠᱤᱱ ᱟᱹᱠᱷᱨᱤᱧ ᱠᱚᱣᱟ᱾ ᱱᱚᱣᱟ ᱦᱟᱸᱜ ᱴᱷᱤᱠᱟᱹ ᱤᱫᱤᱭᱮᱱᱟ᱾ ᱟᱫᱚ ᱦᱟᱸᱜ ᱯᱩᱞᱤᱥ ᱯᱨᱚᱥᱟᱥᱚᱱ ᱜᱮ ᱡᱩᱫᱤ ᱦᱟᱸᱜ ᱩᱱᱠᱤᱱ ᱠᱟᱹᱴᱤᱡ ᱮ ᱛᱟᱹᱜᱤᱫ ᱧᱚᱜ ᱠᱤᱱᱟᱭ, ᱟᱨ ᱵᱟᱠᱷᱟᱡ ᱡᱩᱫᱤ ᱡᱟᱦᱟᱱᱟᱜ ᱠᱚ ᱠᱮᱥ ᱠᱟᱥ ᱦᱩᱭᱩᱜ ᱠᱷᱟᱱ ᱫᱚ ᱦᱩᱭ ᱫᱟᱲᱮᱭᱟᱜᱼᱟ ᱩᱱᱠᱤᱱ ᱠᱤᱱ ᱵᱚᱛᱚᱨᱚᱜᱼᱟ, ᱟᱨ ᱵᱟᱠᱷᱟᱡ ᱫᱚ ᱱᱚᱣᱟ ᱵᱮᱵᱽᱥᱟᱭ ᱫᱚ ᱦᱟᱸᱜ ᱪᱟᱹᱞᱩᱜᱼᱟ ᱢᱟᱲᱟᱝ ᱥᱮᱫ᱾ ᱱᱚᱜᱼᱚᱭ ᱱᱚᱣᱟ ᱠᱷᱚᱵᱚᱨ ᱜᱤᱧ ᱵᱟᱰᱟᱭ ᱦᱚᱪᱚ ᱠᱮᱫ ᱯᱮ ᱛᱟᱵᱚᱱᱟ᱾ ᱟᱞᱮ ᱟᱹᱛᱩ ᱨᱮᱱᱟᱜ ᱜᱷᱚᱴᱚᱱᱟ ᱟᱹᱰᱤ ᱦᱟᱦᱟᱲᱟ ᱜᱮ ᱵᱩᱡᱷᱟᱹᱣᱮᱱᱟ᱾ ᱟᱫᱚ ᱱᱤᱭᱩᱡᱽ ᱨᱮᱜᱮ ᱤᱧ ᱦᱚᱸᱧ ᱧᱮᱞ ᱠᱮᱫ ᱛᱮ ᱟᱹᱰᱤ ᱦᱟᱦᱟᱲᱟᱧ ᱵᱩᱡᱷᱟᱹᱣ ᱠᱮᱫ ᱛᱮ ᱱᱚᱣᱟ ᱵᱷᱤᱰᱤᱭᱳ ᱠᱟᱹᱴᱤᱡ ᱤᱧ ᱵᱮᱱᱟᱣ ᱠᱮᱫᱼᱟ᱾ ᱠᱟᱹᱴᱤᱡ ᱱᱚᱝᱠᱟᱱ ᱦᱚᱲ ᱦᱚᱸ ᱢᱮᱱᱟᱜ ᱠᱚᱣᱟ ᱵᱚᱱ ᱴᱷᱤᱠᱟᱹ ᱠᱮᱫᱼᱟ ᱡᱮ ᱚᱠᱟ ᱞᱮᱠᱟᱱ ᱪᱤᱱᱛᱟᱹ ᱫᱷᱟᱨᱟ ᱦᱚᱲ ᱢᱮᱱᱟᱜ ᱠᱚᱣᱟ ᱱᱚᱣᱟ ᱫᱷᱟᱹᱨᱛᱤ ᱯᱩᱨᱤ ᱨᱮ᱾ ᱨᱮᱸᱜᱮᱡ ᱡᱟᱞᱟ ᱜᱮ ᱠᱟᱛᱷᱟ ᱫᱚ ᱦᱩᱭᱩᱜ ᱠᱟᱱᱟ, ᱨᱮᱸᱜᱮᱡ ᱡᱟᱞᱟ ᱜᱮ, ᱨᱮᱸᱜᱮᱡ ᱡᱟᱞᱟᱛᱮ ᱡᱚᱛᱚᱱᱟᱜ ᱜᱮᱵᱚᱱ ᱪᱤᱠᱟᱹᱭᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾